ᱨᱮᱭᱟᱲ ᱠᱟᱱ ᱞᱟᱲᱣᱟ᱾ ᱦᱚᱞᱟ ᱠᱷᱚᱡ ᱜᱮ ᱰᱷᱮᱨ ᱞᱮᱠᱟ ᱜᱮ ᱨᱮᱭᱟᱲ, ᱢᱟᱱᱮ ᱴᱟᱺᱰᱤ ᱛᱮᱢᱟ ᱞᱟᱝ ᱪᱟᱞᱟᱜ ᱠᱟᱱ ᱜᱮ ᱦᱟᱸᱜ᱾ ᱪᱤᱠᱟᱹ ᱨᱩᱯᱟ? ᱢᱟᱱᱮ ᱚᱱᱟ ᱜᱮᱛᱚ ᱰᱷᱮᱨ ᱨᱮᱭᱟᱲ ᱠᱟᱱᱟ ᱞᱟᱲᱣᱟ᱾ ᱳ ᱱᱳ! ᱪᱚ, ᱪᱚ, ᱢᱟ ᱚᱠᱟ ᱥᱮᱫ ᱞᱟᱝ ᱫᱩᱲᱩᱵᱼᱟ? ᱛᱤᱥ ᱠᱷᱚᱡ ᱵᱟᱢ ᱴᱟᱺᱰᱤ ᱛᱮ ᱠᱟᱫᱟ ᱭᱟ, ᱢᱟᱱᱮ ᱩᱱᱟᱹᱜ ᱥᱚ ᱛᱟᱢ ᱫᱚ ᱞᱟᱲᱣᱟ, ᱦᱮᱭ᱾ ᱢᱟᱱᱮ ᱜᱟᱱ ᱯᱷᱟᱴᱟ ᱢᱟᱱᱮ ᱤᱡ ᱫᱚ ᱞᱟᱲᱣᱟ᱾ ᱵᱟᱝ᱾ ᱵᱟᱨ ᱫᱤᱱ ᱯᱚᱨ ᱛᱩᱫ ᱮᱱ ᱛᱤᱧᱟᱹ᱾ ᱢᱟ ᱨᱮᱭᱟᱲ ᱠᱟᱱ ᱵᱮ ᱫᱟᱜ᱾ ᱰᱮᱠᱟ ᱠᱚ ᱵᱚᱨᱚᱯ ᱪᱟᱵᱟᱭᱮᱱ ᱛᱤᱧᱟᱹ ᱞᱟᱲᱣᱟ᱾ ᱟᱹᱰᱤ ᱠᱟᱡᱟᱠ ᱦᱩᱭ ᱠᱚᱜᱼᱟ᱾ ᱪᱮᱭᱟ, ᱟᱹᱰᱤ ᱨᱮᱭᱟᱲ ᱠᱟᱱᱟ ᱥᱮ ᱫᱟᱜ? ᱮᱱᱠᱷᱟᱱ ᱚᱱᱟ ᱤᱧ ᱫᱚ ᱵᱟᱹᱧ ᱟᱹᱜᱩ ᱠᱚᱣᱟ ᱞᱟᱲᱣᱟ᱾ ᱜᱷᱟᱥ ᱨᱮᱜᱮᱧ ᱜᱷᱟᱥᱟᱣ ᱞᱟᱲᱣᱟ᱾ ᱜᱟᱲ ᱯᱷᱟᱴᱟ ᱨᱮᱭᱟᱲ ᱠᱟᱱᱟ ᱵᱮ᱾ ᱟᱢ ᱫᱚ ᱜᱷᱟᱥ ᱨᱮᱜᱮ ᱡᱤᱠᱤᱜ ᱢᱮ᱾ ᱢᱟ ᱚᱱᱟᱢ ᱞᱟᱹᱭ ᱠᱮᱫ᱾ ᱟᱫᱚ ᱤᱧ ᱫᱚ ᱵᱟᱹᱧ ᱥᱚᱣᱟ᱾ ᱢᱟᱱᱮ ᱤᱧ ᱡᱟᱦᱟᱸ ᱞᱮᱠᱟ ᱛᱮᱜᱤᱧ ᱟᱹᱜᱩ ᱞᱮᱱ ᱜᱮ᱾ Oh no! ᱦᱟᱱᱛᱮ ᱠᱤᱱ ᱫᱩᱲᱩᱵ ᱠᱟᱱ ᱜᱮᱭᱟ ᱢᱟᱱᱟ᱾ ᱭᱟ᱾ ᱪᱚ ᱞᱟᱲᱟ ᱜᱟᱲ ᱯᱷᱟᱴᱟ ᱨᱮᱭᱟᱲ ᱠᱟᱱᱟ᱾ ᱪᱚ᱾ ᱱᱤᱭᱟᱹ ᱤᱭᱟᱹ ᱨᱮᱭᱟᱲ ᱡᱟ ᱥᱮᱸᱜᱮᱞ ᱨᱮ ᱟᱹᱰᱤ ᱪᱮᱦᱨᱟ ᱟᱹᱭᱠᱟᱹᱜ ᱠᱟᱱᱟ᱾ ᱵᱟᱝ᱾ ᱚᱠᱚᱭ ᱟᱵᱮᱱ ᱫᱚ? ᱥᱟᱦᱟᱱ ᱪᱟᱞᱟᱜ ᱵᱮᱱ, ᱥᱟᱦᱟᱱ ᱟᱹᱜᱩᱭ ᱵᱮᱱ᱾ ᱫᱩᱲᱩᱵ ᱠᱤᱱ ᱞᱟᱜᱟᱣ ᱠᱟᱱᱟ ᱠᱤᱱ ᱱᱚᱸᱰᱮ᱾ ᱪᱟᱞᱟᱜ ᱵᱮᱱ ᱦᱟᱱᱛᱮ᱾ ᱟᱹᱜᱩᱭ ᱵᱮᱱ, ᱪᱟᱞᱟᱜ ᱵᱮᱱ᱾ ᱜᱚᱜᱚ ᱦᱚᱲᱟᱜ ᱥᱟᱦᱟᱱ ᱞᱤᱧ ᱟᱹᱜᱩ ᱠᱟᱫᱟᱞᱤᱧ ᱱᱚᱸᱰᱮ᱾ ᱫᱩᱲᱩᱵ ᱠᱟᱛᱮ ᱪᱟᱞᱟᱜ ᱵᱮᱱ᱾ ᱦᱟᱹᱨ ᱢᱟᱲᱟ ᱱᱤᱛ ᱞᱤᱧ ᱤᱫᱤ ᱠᱮᱫᱟ᱾ ᱡᱟᱦᱟᱸ ᱛᱟᱨ ᱨᱮᱭᱟᱲ ᱠᱟᱱᱟ ᱵᱮᱱ, ᱱᱤᱥᱟᱹ ᱫᱚ ᱛᱤ ᱫᱚ ᱞᱚᱞᱚ ᱦᱚᱪᱚ ᱞᱤᱧ ᱵᱮᱱ᱾ ᱦᱟᱹᱴ ᱵᱟᱲᱟ ᱟᱞᱚᱵᱮᱱ ᱡᱩᱲᱟᱜ ᱛᱚ, ᱥᱟᱦᱟᱱ ᱟᱹᱜᱩ ᱞᱟᱦᱟᱭ ᱵᱮᱱ᱾ ᱛᱟᱨᱯᱚᱨ᱾ ᱱᱤᱭᱟᱹ ᱢᱟᱲᱟᱝ ᱱᱚᱜᱼᱚᱭ ᱪᱩᱴᱤ ᱞᱤᱧ ᱮᱢᱟ ᱵᱮᱱ ᱠᱟᱱᱟ, ᱢᱟᱱᱮ ᱡᱟᱛᱟᱭ ᱨᱮᱭᱟᱲ ᱠᱟᱜ ᱞᱤᱧᱟᱹ ᱞᱟᱲᱣᱟ᱾ ᱱᱤᱭᱟᱹ ᱜᱮᱞᱤᱧ ᱠᱷᱚᱡᱚᱜ ᱠᱟᱱ ᱛᱟᱦᱮᱱᱟ ᱞᱤᱧ ᱭᱟ᱾ ᱵᱟᱦ, ᱵᱷᱟᱹᱜᱤ ᱠᱚᱲᱟ ᱠᱟᱱᱟ ᱵᱮᱱ ᱛᱚ᱾ ᱦᱮᱸ ᱢᱟ, ᱵᱟᱨᱦᱮ ᱢᱟᱞᱤᱧ ᱞᱚᱞᱚ ᱠᱮᱫ, ᱵᱷᱤᱛᱨᱤ ᱞᱤᱧ ᱛᱚᱞᱤᱧ ᱞᱚᱞᱚ ᱞᱮᱜᱮ᱾ ᱟᱹᱰᱤ ᱜᱷᱟᱹᱲᱤᱡ ᱞᱤᱧ ᱡᱩᱨᱩᱜ ᱞᱮᱱᱟ ᱵᱚᱭᱦᱟ, ᱟᱨ ᱤᱱᱟᱹᱜ ᱜᱮᱞᱤᱧ ᱡᱩᱨᱩᱜ ᱞᱮᱱᱟ᱾ ᱢᱟ ᱛᱚᱵᱮ ᱞᱤᱧ ᱪᱟᱞᱟᱣ ᱞᱮᱱᱜᱮ, ᱦᱮᱸ? ᱴᱷᱤᱠ ᱜᱮᱭᱟ ᱵᱚᱭᱦᱟ, ᱛᱟᱦᱚᱞᱮ ᱪᱟᱞᱟᱜ ᱵᱮᱱ᱾ ᱪᱚ, ᱪᱚ ᱭᱟ᱾ Oh no! ᱟᱹᱰᱤ ᱵᱚᱠᱟ ᱜᱤᱫᱽᱨᱟᱹ ᱭᱟ᱾ ᱦᱮᱸ ᱢᱟ, ᱴᱷᱤᱠ ᱜᱮᱢ ᱞᱟᱹᱭ ᱠᱮᱫᱟ᱾ ᱢᱤᱫᱴᱮᱡ ᱪᱩᱴᱤ ᱞᱟᱹᱜᱤᱫ ᱠᱤᱱ ᱢᱟ ᱠᱤᱱ ᱡᱩᱨᱩᱜ ᱠᱟᱜ ᱞᱟᱝᱟ ᱭᱟ ᱢᱟ᱾ ᱡᱟᱛᱟᱭ ᱵᱚᱠᱟ ᱞᱟᱝ ᱵᱮᱱᱟᱣ ᱠᱟᱜ ᱠᱤᱱᱟ᱾ ᱪᱚᱞᱚ, ᱢᱟᱞᱟᱝ ᱜᱤᱫᱽᱨᱟᱹ ᱜᱮᱞᱟᱝ ᱚᱱᱠᱟᱱ ᱜᱮ ᱡᱮ᱾ ᱦᱮᱸ, ᱢᱟᱱᱮ ᱞᱟᱹᱵᱤᱫ ᱯᱟᱲᱟ ᱪᱩᱴᱤ ᱠᱚ ᱮᱢ ᱦᱚᱴᱚ ᱨᱮ ᱟᱹᱰᱤ ᱵᱚᱠᱟ ᱠᱚ ᱢᱮᱱᱟᱜ ᱠᱟᱜ ᱢᱮᱭᱟ ᱢᱟᱱᱮ᱾ ᱦᱮᱸ ᱛᱚ ᱢᱟᱱᱮ ᱤᱧᱟᱹᱜ ᱢᱟ ᱠᱷᱚᱝᱠᱚᱲ ᱜᱮ ᱢᱟᱱᱮ ᱪᱤᱠᱟᱹᱛᱮ ᱧᱟᱢᱟ ᱭᱟ? ᱦᱟᱹᱱᱤ ᱢᱟ ᱵᱷᱩᱸᱫᱟ ᱞᱮᱠᱟ ᱧᱮᱞ ᱠᱟᱱ ᱜᱮᱭᱟ᱾ ᱵᱷᱩᱸᱫᱟ ᱠᱟᱱ ᱜᱮᱭᱟᱭ᱾ ᱪᱟᱞᱟᱣ ᱞᱮᱱ ᱜᱤᱧ ᱮᱥᱮᱫ ᱞᱟᱦᱟ ᱜᱤᱧ ᱢᱟᱱᱮ, ᱟᱭᱢᱟ ᱫᱤᱱ ᱯᱚᱨ ᱞᱤᱧ ᱧᱟᱯᱟᱢ ᱠᱟᱱᱟ᱾ ᱦᱤᱲᱤᱧ ᱪᱟᱵᱟ ᱠᱤᱫᱤᱧᱟ ᱵᱩᱡᱷᱟᱹᱣ ᱭᱟ᱾ ᱦᱟᱯᱳᱭ ᱭᱟ ᱵᱷᱩᱸᱫᱟ, ᱦᱟᱯᱳᱭ, ᱦᱟᱯᱳᱭ, ᱦᱟᱯᱳᱭ᱾ ᱪᱮᱫ ᱵᱮᱯᱟᱨ? ᱰᱟᱦᱟᱨ ᱮᱥᱮᱫ ᱠᱤᱫᱤᱧ ᱫᱚ? ᱵᱮᱯᱟᱨ ᱪᱮᱫ? ᱵᱮᱯᱟᱨ ᱫᱚ ᱪᱮᱫ ᱦᱚᱸ ᱵᱟᱝ ᱭᱟ᱾ ᱵᱟᱯᱞᱟ ᱯᱚᱨᱮ ᱟᱭᱢᱟ ᱫᱤᱱ ᱯᱚᱨᱮ ᱧᱟᱯᱟᱢ ᱠᱮᱫ ᱢᱮᱭᱟ ᱛᱚ᱾ ᱚᱱᱟ ᱠᱷᱟᱹᱛᱤᱨ ᱜᱟᱹᱰᱤ ᱮᱥᱮᱫ ᱠᱮᱫ ᱛᱟᱢᱟ᱾ ᱟᱨ ᱪᱮᱫ ᱤᱧ ᱞᱟᱹᱭᱟ ᱢᱟᱲᱟᱝ? ᱵᱟᱯᱞᱟ ᱠᱟᱛᱮ ᱰᱮᱠᱮᱨ ᱜᱮᱧ ᱦᱚᱲᱜᱚᱨ ᱡᱚᱝ ᱠᱟᱱᱟ᱾ ᱥᱟᱹᱨᱤᱜᱮ? ᱰᱮᱠᱮᱨᱮᱢ ᱦᱚᱲᱜᱚᱨ ᱡᱚᱝ ᱠᱟᱱᱟ? ᱟᱨ ᱪᱮᱫ ᱞᱟᱹᱭᱫᱟ ᱤᱧ ᱵᱟᱹᱦᱩ ᱵᱟᱲᱟᱭᱟᱢ? ᱛᱮᱦᱮᱧᱮᱢ ᱠᱟᱹᱢᱤᱭᱟ, ᱜᱟᱯᱟ ᱞᱟᱝ ᱡᱚᱢᱟ᱾ ᱜᱟᱯᱟᱢ ᱠᱟᱹᱢᱤᱭᱟ, ᱢᱮᱭᱟᱝ ᱞᱟᱝ ᱡᱚᱢᱟ᱾ ᱵᱟᱞᱟᱝ ᱡᱚᱢ ᱞᱮᱠᱷᱟᱡ ᱪᱤᱠᱟ ᱞᱟᱝ ᱤᱡᱟ? ᱪᱮᱫ ᱤᱧ ᱞᱟᱹᱭ ᱟᱢᱟ ᱢᱟᱲᱟᱝ? ᱟᱹᱰᱤ ᱵᱷᱟᱵᱽᱱᱟ ᱠᱟᱛᱷᱟ, ᱪᱷᱤ, ᱪᱷᱤ, ᱪᱷᱤ᱾